ᱞᱟᱜᱟᱣ ᱦᱮᱡ ᱠᱷᱟᱱ ᱫᱚ ᱜᱟᱹᱰᱤ ᱨᱮ ᱦᱩᱭᱩᱜᱼᱟ᱾ ᱛᱮᱦᱮᱧ ᱡᱮ ᱦᱚᱸᱜᱼᱚᱭ ᱯᱟᱴᱟᱵᱤᱸᱫᱟᱹ ᱨᱮᱵᱤᱱ ᱟᱹᱜᱩ ᱠᱟᱫᱟ ᱦᱚᱸᱜᱼᱚ ᱱᱤᱭᱟᱹ ᱨᱟᱹᱱᱩ ᱨᱟᱱ ᱠᱚ, ᱢᱟᱛᱠᱚᱢ ᱠᱚ, ᱦᱮᱸ᱾ ᱚᱠᱟ ᱞᱮᱠᱟ ᱟᱹᱠᱷᱨᱤᱧᱚᱜ ᱠᱟᱱᱟ? ᱱᱤᱛᱚᱜ ᱫᱚ ᱠᱳᱱᱳ ᱟᱹᱣᱨᱤ ᱟᱹᱠᱷᱨᱤᱧᱚᱜᱼᱟ ᱥᱮᱨᱚᱠᱚᱢ ᱫᱚ, ᱢᱟᱱᱮ ᱫᱚᱢᱮ ᱮᱠᱴᱟ ᱫᱚ ᱢᱟᱱᱮ ᱟᱹᱣᱨᱤ ᱟᱹᱠᱷᱨᱤᱧᱚᱜᱼᱟ᱾ ᱛᱚᱵᱮ ᱟᱹᱠᱷᱨᱤᱧᱚᱜᱼᱟ ᱥᱚᱢᱵᱷᱚᱵᱚᱛᱚ ᱦᱟᱸᱜ ᱠᱷᱟᱱ᱾ ᱱᱮᱥ ᱚᱠᱟ ᱞᱮᱠᱟ ᱠᱚ ᱦᱚᱲ ᱠᱟᱱᱟ? ᱦᱚᱲ ᱢᱚᱴᱟᱢᱩᱴᱤ ᱵᱷᱟᱜᱮ ᱠᱚ ᱦᱚᱲ ᱠᱟᱱᱟ, ᱟᱨ ᱠᱚ ᱦᱚᱲᱚᱜᱼᱟ ᱥᱚᱢᱵᱷᱚᱵᱚᱛᱚ ᱦᱟᱸᱜ ᱠᱷᱟᱱ ᱫᱷᱤᱱᱟᱹᱝ ᱥᱮᱫ ᱛᱮᱫᱚ ᱦᱟᱸᱜ ᱠᱷᱟᱱ᱾ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱵᱟᱸᱠᱩᱲᱟ ᱡᱮᱞᱟ, ᱚᱱᱟ ᱵᱟᱹᱨᱤᱠᱩᱞ ᱛᱷᱟᱱᱟ ᱠᱷᱚᱱ ᱞᱤᱧ ᱦᱮᱡ ᱟᱠᱟᱱᱟ᱾ ᱟᱨ ᱪᱮᱫ ᱠᱚᱵᱤᱱ ᱟᱹᱜᱩ ᱟᱠᱟᱫᱟ ᱱᱚᱰᱮ? ᱟᱹᱜᱩ ᱠᱟᱫᱟᱞᱤᱧ ᱨᱟᱹᱱᱩ, ᱦᱟᱺᱰᱤ ᱨᱟᱹᱱᱩ ᱞᱤᱧ ᱟᱹᱜᱩ ᱠᱟᱫᱟ, ᱯᱟᱹᱣᱨᱟᱹ ᱨᱟᱹᱱᱩ ᱞᱤᱧ ᱟᱹᱜᱩ ᱠᱟᱫᱟ, ᱟᱨ ᱚᱱᱟ ᱪᱮᱫ ᱠᱚ ᱞᱟᱹᱭᱟ ᱦᱚᱸᱜᱼᱚᱭ ᱧᱩᱛᱩᱢ ᱱᱤᱭᱟᱹ ᱥᱟᱱᱛᱟᱲ ᱪᱮᱫ ᱠᱚ ᱞᱟᱹᱭᱟ? ᱚᱱᱟ ᱫᱚ ᱢᱟᱱᱮ ᱡᱩᱲᱤ ᱵᱩᱴᱤ ᱡᱟᱦᱟᱸ ᱨᱟᱱ ᱜᱩᱸᱰᱟᱹ ᱟᱨᱠᱤ, ᱢᱟᱱᱮ ᱦᱤᱱᱟᱹ ᱱᱤᱭᱟᱹ ᱪᱷᱟᱞ ᱠᱚ ᱢᱮᱥᱟ ᱠᱟᱛᱮ ᱟᱨᱠᱤ, ᱡᱟᱦᱟᱸ ᱫᱚ ᱦᱮᱸ᱾ ᱜᱩᱸᱰᱟᱹ ᱠᱟᱛᱮ ᱚᱱᱟ ᱞᱤᱧ ᱟᱹᱜᱩ ᱠᱟᱫᱟ᱾ ᱚᱱᱟ ᱫᱚ ᱦᱚᱸᱜᱼᱚᱭ ᱪᱮᱫ ᱯᱟᱹᱣᱨᱟᱹ ᱟᱬᱜᱚ ᱨᱮᱠᱚ ᱞᱟᱜᱟᱣ ᱦᱮᱸ, ᱠᱮᱫᱟ? ᱯᱟᱹᱣᱨᱟᱹ ᱠᱚᱨᱮ ᱠᱚ ᱞᱟᱜᱟᱣᱟ, ᱯᱟᱹᱣᱨᱟᱹ ᱚᱱᱟ ᱨᱟᱹᱱᱩ ᱦᱩᱭᱩᱜᱼᱟ, ᱡᱟᱣᱟ ᱨᱮᱦᱚᱸ ᱠᱚ ᱢᱮᱥᱟᱜᱼᱟ ᱚᱱᱟ᱾ ᱡᱟᱣᱟ ᱨᱮᱦᱚᱸ ᱛᱤᱱᱟᱹᱜ ᱠᱟᱛᱮ ᱯᱟᱹᱭ ᱚᱱᱟ ᱠᱚ? ᱚᱱᱟ ᱫᱚ ᱪᱟᱣᱴᱤ 10 ᱴᱟᱠᱟ ᱪᱟᱣᱴᱤ ᱞᱤᱧ ᱟᱹᱠᱷᱨᱤᱧ ᱮᱫᱟ ᱱᱚᱣᱟ ᱠᱚ᱾ ᱟᱨ ᱯᱟᱹᱭ ᱤᱭᱟᱹ ᱠᱚᱱᱟ ᱠᱷᱟᱱ ᱫᱚ 50 ᱴᱟᱠᱟ᱾ ᱟᱨ ᱱᱤᱭᱟᱹ ᱨᱟᱹᱱᱩ? ᱨᱟᱹᱱᱩ ᱦᱚᱸ ᱢᱟᱱᱮ ᱱᱚᱣᱟ ᱫᱚ ᱯᱟᱹᱣᱨᱟᱹ ᱨᱟᱹᱱᱩ ᱠᱟᱱᱟ᱾ ᱚᱱᱟ 500 ᱨᱮᱱᱟᱜ ᱫᱟᱢ ᱦᱩᱭᱩᱜ ᱠᱟᱱᱟ 50 ᱴᱟᱠᱟ, 500 ᱜᱨᱟᱢ ᱨᱮᱱᱟᱜ᱾ ᱟᱨ ᱱᱤᱭᱟᱹ ᱯᱟᱥ ᱨᱮ ᱚᱱᱟ ᱨᱮᱦᱮᱫ ᱠᱚ ᱢᱮᱱᱟᱜᱼᱟ, ᱨᱮᱦᱮᱫ ᱫᱚ ᱚᱱᱟ ᱪᱮᱫ ᱠᱚ ᱪᱤᱠᱟᱹᱭᱟ ᱚᱱᱟ ᱫᱚ? ᱦᱮᱸ, ᱚᱱᱟ ᱨᱮᱦᱮᱫ ᱫᱚ ᱨᱟᱹᱱᱩ ᱨᱟᱱ, ᱚᱱᱟ ᱨᱮᱦᱮᱫ ᱜᱮ ᱠᱟᱱᱟ ᱚᱱᱟ ᱦᱚᱸ᱾ ᱚᱱᱟ ᱵᱤᱨ ᱵᱩᱨᱩ ᱨᱮ ᱛᱟᱦᱮᱱᱟ ᱚᱱᱟ ᱫᱚ᱾ ᱪᱮᱫ ᱠᱚ ᱞᱟᱹᱭᱫᱟ ᱚᱱᱟ ᱥᱟᱱᱛᱟᱲ ᱛᱮ ᱟᱵᱚ? ᱥᱟᱱᱛᱟᱲ ᱛᱮ ᱚᱱᱟ ᱫᱚ ᱢᱟᱱᱮ ᱨᱟᱹᱱᱩ ᱨᱟᱱ ᱨᱮᱦᱮᱫ ᱠᱚ ᱢᱮᱛᱟᱜᱼᱟ ᱚᱱᱟ ᱫᱚ᱾ ᱚᱱᱟ ᱯᱟᱥ ᱨᱮ ᱦᱚᱸᱜᱼᱚᱭ ᱧᱮᱞᱚᱜ ᱠᱟᱱ ᱱᱤᱭᱟᱹ ᱡᱚ ᱠᱚ᱾ ᱱᱚᱣᱟ ᱫᱚ ᱨᱚᱞ ᱡᱚ, ᱱᱚᱣᱟ ᱫᱚ ᱨᱚᱞ ᱡᱚ ᱫᱚ ᱵᱚᱸᱜᱟ ᱵᱩᱨᱩ ᱠᱷᱮᱛᱨᱮ ᱠᱚᱨᱮ ᱠᱚ ᱞᱟᱜᱟᱣᱟ᱾ ᱟᱨ ᱚᱱᱟ ᱡᱟᱦᱟᱸ ᱯᱮᱴᱮᱨ ᱯᱮᱴᱮᱨ ᱧᱮᱞᱚᱜ ᱠᱟᱱᱟ? ᱵᱟᱲᱮ, ᱚᱱᱟ ᱫᱚ ᱜᱤᱫᱽᱨᱟᱹ ᱡᱚᱱᱢᱚ ᱯᱚᱨ ᱟᱹᱰᱤ ᱥᱚᱢᱚᱭ ᱧᱮᱞᱟᱢ ᱦᱚᱭᱛᱳ ᱠᱚ ᱯᱮᱴᱮᱨ ᱵᱟᱲᱟᱜ ᱠᱟᱱᱟ, ᱫᱚᱢᱮ ᱯᱮᱴᱮᱨ ᱵᱟᱲᱟᱜ ᱠᱟᱱᱟ ᱠᱚ᱾ ᱦᱮᱸ᱾ ᱩᱱ ᱥᱚᱢᱚᱭ ᱱᱚᱣᱟ ᱨᱮ ᱰᱟᱸᱰᱟ ᱨᱮᱠᱚ ᱛᱚᱞ ᱟᱠᱚᱣᱟ, ᱚᱱᱟ ᱠᱟᱴᱟ᱾ ᱯᱟᱹᱦᱤᱞ ᱠᱷᱚᱱᱟᱜ ᱱᱚᱣᱟ ᱫᱚ ᱦᱟᱯᱲᱟᱢ ᱠᱚᱠᱚ ᱱᱚᱣᱟ ᱠᱚ ᱵᱮᱵᱚᱦᱟᱨ ᱟᱹᱜᱩ ᱟᱠᱟᱫᱟ᱾ ᱟᱫᱚ ᱱᱤᱛᱚᱜ ᱫᱚ ᱟᱹᱰᱤ ᱥᱚᱢᱚᱭ ᱠᱚ ᱵᱟᱹᱜᱤᱭᱮᱫᱟ ᱱᱚᱣᱟ ᱫᱚ ᱟᱨᱠᱤ᱾ ᱟᱵᱚ ᱰᱟᱠᱛᱟᱨ ᱠᱚᱠᱚ ᱩᱰᱩᱠ ᱠᱟᱱᱟ ᱛᱚ, ᱚᱱᱟ ᱦᱚᱛᱮᱡ ᱛᱮ ᱩᱱᱠᱩ ᱠᱚ ᱵᱟᱹᱜᱤ ᱟᱹᱜᱩᱭᱮᱫᱟ ᱚᱱᱟ ᱠᱚ ᱡᱤᱱᱤᱥ ᱠᱚᱫᱚ᱾ ᱴᱷᱤᱠ ᱜᱮᱭᱟ᱾ 10 ᱴᱟᱠᱟ᱾ ᱟᱨ ᱚᱱᱟ ᱯᱟᱥ ᱨᱮ ᱪᱮᱫ ᱠᱟᱱ ᱱᱤᱭᱟᱹ ᱚᱱᱮ? ᱟᱨ ᱱᱚᱣᱟ ᱫᱚ ᱪᱮᱫ ᱠᱟᱱᱟ? ᱱᱚᱣᱟ ᱫᱚ ᱪᱮᱫ? ᱦᱮᱸ? ᱱᱚᱣᱟ ᱫᱚ ᱦᱩᱭᱩᱜ ᱠᱟᱱᱟ ᱠᱟᱱᱟ, ᱪᱟᱭᱞᱤ ᱢᱮᱱᱟᱜᱼᱟ, ᱴᱩᱝᱠᱤ ᱢᱮᱱᱟᱜᱼᱟ᱾ ᱦᱮᱸ᱾ ᱟᱨ ᱱᱚᱣᱟ ᱫᱚ ᱦᱩᱭᱩᱜ ᱠᱟᱱᱟ ᱥᱟᱨᱟᱢ ᱞᱩᱛᱩᱨ᱾ ᱦᱮᱸ᱾ ᱚᱱᱟ ᱫᱚ ᱪᱮᱫ ᱠᱟᱹᱢᱤ ᱨᱮ ᱞᱟᱜᱟᱜᱼᱟ ᱚᱱᱟᱴᱟᱜ ᱫᱚ? ᱱᱚᱣᱟ? ᱦᱮᱸ᱾ ᱡᱟᱦᱟᱱᱟᱜ ᱠᱟᱹᱢᱤ ᱨᱮᱜᱮ, ᱢᱟᱱᱮ, ᱨᱟᱱᱩ ᱨᱮᱦᱚᱸ ᱠᱚ ᱞᱟᱜᱟᱣᱟ᱾ ᱟᱨ ᱡᱟᱦᱟᱸᱭ ᱨᱟᱱ ᱠᱚᱭ ᱵᱟᱲᱟᱭᱟᱭ, ᱚᱱᱟ ᱨᱟᱱ ᱦᱚᱲᱢᱚ ᱨᱮᱱᱟᱜ ᱦᱚᱸ ᱠᱟᱡᱽ᱾ ᱟᱪᱪᱷᱟ, ᱢᱟᱱᱮ ᱟᱭᱩᱨᱵᱮᱫᱤᱠ ᱞᱮᱠᱟ, ᱦᱮᱸ ᱪᱮ? ᱦᱳᱭ, ᱦᱳᱭ᱾ ᱦᱮᱸ᱾ ᱡᱟᱦᱟᱸᱭ ᱠᱚ ᱵᱟᱲᱟᱭᱟ ᱚᱱᱟ ᱥᱤᱥᱴᱮᱢ, ᱩᱱᱤ ᱩᱱᱤ ᱴᱷᱤᱠᱮ ᱵᱩᱡᱟ ᱡᱮ ᱱᱤᱭᱟᱹ ᱪᱮᱫ ᱨᱟᱱ, ᱦᱮᱸ, ᱪᱮᱫ ᱨᱟᱱ᱾ ᱱᱚᱣᱟ ᱨᱟᱱ ᱟᱥᱚᱠᱟᱭᱛᱮ ᱱᱤᱱ ᱩᱰᱤᱡ ᱨᱮᱱᱟᱜ ᱜᱮ ᱫᱟᱢ ᱟᱢᱟᱜ 40-50᱾ ᱱᱤᱱ ᱩᱰᱤᱡ᱾ ᱟᱨ ᱛᱤᱱᱟᱹᱜ ᱠᱟᱛᱮ ᱵᱮᱱ ᱟᱹᱠᱷᱨᱤᱧ ᱮᱫᱟ ᱛᱟᱦᱚᱞᱮ? ᱦᱮᱸ? ᱛᱤᱱᱟᱹᱜ ᱠᱟᱛᱮ ᱵᱮᱱ ᱟᱹᱠᱷᱨᱤᱧ ᱮᱫᱟ ᱛᱷᱟᱹᱨᱤ? ᱱᱚᱣᱟ ᱫᱚ ᱴᱩᱠᱨᱟᱹ ᱦᱤᱥᱟᱹᱵ ᱪᱮᱫ ᱞᱮᱠᱟ ᱛᱤᱱᱟᱹᱜ ᱦᱟᱛᱟᱣᱟᱭ᱾ ᱚ, ᱟᱪᱪᱷᱟ, ᱟᱪᱪᱷᱟ᱾ ᱡᱮᱢᱚᱱ ᱪᱮᱫ ᱧᱩᱛᱩᱢ ᱵᱤᱱ ᱞᱟᱹᱭ ᱠᱮᱫᱟ ᱱᱤᱭᱟᱹ ᱨᱮᱱᱟᱜ? ᱦᱮᱸ? ᱪᱮᱫ ᱧᱩᱛᱩᱢ ᱵᱤᱱ ᱞᱟᱹᱭ? ᱥᱟᱨᱟᱢ ᱞᱩᱛᱩᱨ᱾ ᱚ᱾ ᱥᱟᱨᱟᱢ ᱞᱩᱛᱩᱨ᱾ ᱡᱚᱛᱚ ᱜᱮ ᱮᱠ ᱜᱮ ᱧᱮᱞᱚᱜ ᱠᱟᱱᱟ᱾ ᱟᱨ ᱱᱚᱜᱼᱚ ᱱᱚᱣᱟ ᱫᱚ ᱥᱤᱢ ᱜᱚᱱᱴᱷᱮ᱾ ᱦᱚᱸ᱾ ᱥᱤᱢ ᱜᱚᱱᱴᱷᱮ, ᱫᱟᱨᱮ ᱨᱮᱱᱟᱜ ᱧᱩᱛᱩᱢ ᱦᱩᱭᱩᱜ ᱠᱟᱱᱟ ᱥᱤᱢ ᱜᱚᱱᱴᱷᱮ᱾ ᱦᱮᱸ᱾ ᱚᱱᱟ ᱦᱚᱸ ᱨᱟᱱ ᱨᱮᱠᱚ ᱞᱟᱜᱟᱣᱟ, ᱚᱱᱟ ᱦᱚᱸ᱾ ᱨᱟᱱᱩ ᱨᱮᱦᱚᱸ ᱠᱚ ᱞᱟᱜᱟᱣᱟ᱾ ᱦᱮᱸ᱾ ᱟᱪᱪᱷᱟ᱾ ᱱᱤᱞ ᱠᱟᱴᱷᱤ᱾ ᱱᱤᱢ ᱠᱟᱴᱷᱤ? ᱱᱤᱞ ᱠᱟᱴᱷᱤ, ᱱᱤᱞ ᱠᱟᱴᱷᱤ᱾ ᱱᱤᱞ ᱠᱟᱴᱷᱤ᱾ ᱱᱚᱣᱟ ᱦᱚᱸ ᱨᱟᱱ ᱨᱮ ᱠᱚ ᱞᱟᱜᱟᱣᱟ᱾ ᱚᱱᱟ ᱠᱚ ᱞᱟᱜᱟᱣᱟ᱾ ᱨᱟᱱᱩ ᱨᱮᱦᱚᱸ ᱠᱚ ᱞᱟᱜᱟᱣᱟ᱾ ᱛᱟᱦᱞᱮ ᱨᱟᱱᱩ ᱨᱟᱱ ᱛᱟᱦᱞᱮ, ᱱᱚᱣᱟ ᱠᱚᱜᱮ ᱨᱟᱱᱩ ᱨᱟᱱ᱾ ᱦᱮᱸ, ᱢᱟᱱᱮ ᱨᱟᱱᱩ ᱨᱟᱱ ᱡᱟᱦᱟᱸᱭ ᱠᱚ ᱡᱩᱛ ᱫᱟ᱾ ᱱᱚᱣᱟ ᱫᱚ ᱦᱩᱭᱩᱜ ᱠᱟᱱᱟ ᱥᱚᱸᱫᱷᱟᱱᱤ᱾ ᱮ ᱵᱟᱹᱵᱩ, ᱛᱤᱱᱟᱹᱜ ᱠᱟᱛᱮ ᱥᱮᱨ ᱨᱮ ᱞᱟᱜᱟᱣ ᱦᱩᱭᱩᱜᱼᱟ ᱱᱚᱣᱟ? ᱱᱚᱣᱟ?